ᱱᱤᱛᱚᱜ ᱫᱚᱵᱚᱱ ᱧᱮᱞᱟ ᱡᱮ ᱥᱤᱴᱮᱴ ᱥᱮᱯᱴᱮᱢᱵᱚᱨ 2026, ᱡᱟᱦᱟᱸ ᱚᱱᱟ ᱨᱮᱱᱟᱜ ᱥᱤᱞᱮᱵᱟᱥ ᱠᱟᱱᱟ᱾ ᱟᱨ ᱥᱤᱞᱮᱵᱟᱥ ᱞᱮᱠᱟᱛᱮ ᱟᱵᱚ ᱧᱮᱞᱟ, ᱡᱟᱦᱟᱸ ᱫᱚ ᱱᱤᱭᱟᱹ ᱫᱷᱟᱣ ᱠᱷᱚᱱᱟᱜ ᱜᱮ ᱥᱟᱱᱛᱟᱞᱤ ᱯᱮᱯᱟᱨ ᱮᱰ ᱟᱠᱟᱱᱟ, ᱡᱟᱦᱟᱸ ᱫᱚ ᱱᱚᱰᱮ ᱵᱚᱱ ᱧᱮᱞ ᱮᱫᱟ ᱞᱮᱝᱜᱩᱭᱮᱡᱽ 1 ᱮᱵᱚᱝ ᱞᱮᱝᱜᱩᱭᱮᱡᱽ 2 ᱨᱮ ᱥᱟᱱᱛᱟᱞᱤ ᱯᱟᱹᱨᱥᱤ, ᱥᱟᱱᱛᱟᱞᱤ ᱛᱮ ᱡᱟᱦᱟᱸᱭ ᱯᱟᱹᱴᱷᱩᱣᱟᱹ ᱠᱚ ᱯᱟᱲᱦᱟᱣ ᱟᱠᱟᱱᱟ ᱯᱮ, ᱟᱯᱮ ᱚᱸᱰᱮ ᱯᱮ ᱞᱮᱝᱜᱩᱭᱮᱡᱽ 1 ᱮᱵᱚᱝ ᱞᱮᱝᱜᱩᱭᱮᱡᱽ 2 ᱨᱮᱯᱮ ᱫᱚᱦᱚ ᱫᱟᱲᱮᱭᱟᱜᱼᱟ ᱥᱟᱱᱛᱟᱞᱤ ᱥᱟᱛᱟᱢ᱾ ᱮᱵᱚᱝ ᱱᱚᱣᱟ ᱥᱤᱞᱮᱵᱟᱥ ᱠᱟᱹᱴᱤᱡ ᱵᱚᱱ ᱧᱮᱞᱟ, ᱡᱮᱦᱮᱛᱩ ᱱᱚᱰᱮ ᱠᱷᱚᱱᱟᱜ ᱜᱮ 60 ᱱᱟᱢᱵᱟᱨ ᱛᱟᱦᱮᱱᱟ᱾ ᱞᱮᱝᱜᱩᱭᱮᱡᱽ ᱨᱮ ᱡᱟᱦᱟᱸ ᱦᱟᱹᱴᱤᱧ ᱠᱚ, ᱚᱱᱟ ᱠᱚᱦᱚᱸ ᱵᱚᱱ ᱧᱮᱞᱟ ᱡᱮ ᱴᱳᱴᱟᱞ MCQ ᱛᱟᱦᱮᱱᱟ 30ᱴᱤ, ᱛᱟᱨ ᱢᱚᱫᱽᱫᱷᱮ ᱡᱟᱦᱟᱸ ᱫᱚ ᱞᱮᱝᱜᱩᱭᱮᱡᱽ ᱠᱚᱢᱯᱨᱤᱦᱮᱱᱥᱚᱱ ᱛᱟᱦᱮᱱ ᱠᱟᱱᱟ 15, ᱟᱨ ᱯᱮᱰᱟᱜᱚᱜᱤ ᱚᱯᱷ ᱞᱮᱝᱜᱩᱭᱮᱡᱽ ᱰᱮᱵᱷᱞᱚᱯᱢᱮᱱᱴ 15, ᱴᱳᱴᱟᱞ ᱛᱟᱦᱚᱞᱮ 15 15 30 ᱦᱩᱭᱩᱜ ᱠᱟᱱᱟ᱾ ᱤᱱᱟᱹ ᱯᱚᱨᱮ ᱦᱚᱸ ᱡᱩᱫᱤ ᱵᱚᱱ ᱧᱮᱞᱟ ᱞᱮᱝᱜᱩᱭᱮᱡᱽ 2 ᱨᱮ, ᱱᱚᱰᱮ ᱦᱚᱸ ᱠᱤᱱᱛᱩ ᱚᱱᱟ ᱞᱮᱠᱟᱛᱮ ᱦᱟᱹᱴᱤᱧ ᱢᱮᱱᱟᱜ ᱟᱠᱟᱫᱟ᱾ ᱠᱚᱢᱯᱨᱤᱦᱮᱱᱥᱚᱱ ᱨᱮ ᱡᱟᱦᱟᱸ ᱠᱚ ᱞᱟᱹᱭᱫᱟ ᱡᱮ 15 ᱱᱟᱢᱵᱟᱨ, ᱟᱨ ᱱᱚᱰᱮ ᱦᱚᱸ ᱚᱱᱟ ᱦᱚᱸ 15 ᱱᱟᱢᱵᱟᱨ᱾ ᱞᱮᱝᱜᱩᱭᱮᱡᱽ 5 ᱵᱷᱟᱜᱽ ᱫᱚ ᱞᱮᱝᱜᱩᱭᱮᱡᱽ 2 ᱞᱮᱠᱟᱛᱮ᱾ ᱮᱨᱯᱚᱨᱮ ᱡᱟᱦᱟᱸ ᱥᱟᱛᱟᱢ ᱥᱮ ᱯᱟᱲᱦᱟᱣ ᱛᱮᱱᱟᱜ ᱫᱚ ᱱᱚᱰᱮ ᱵᱚᱱ ᱧᱮᱞᱟ, ᱡᱟᱦᱟᱸ ᱫᱚ ᱠᱟᱹᱴᱤᱡ ᱵᱷᱮᱜᱟᱨ ᱛᱮ᱾ ᱱᱚᱰᱮ ᱡᱟᱦᱟᱸᱭ ᱞᱟᱹᱭᱫᱟ ᱠᱚᱢᱯᱨᱤᱦᱮᱱᱥᱚᱱ ᱡᱟᱦᱟᱸ ᱢᱮᱱᱟᱜ ᱟᱠᱟᱫᱟ, ᱴᱩ ᱟᱱᱥᱤᱱ ᱯᱨᱳᱡᱽ ᱯᱮᱥᱮᱡᱽ, ᱱᱚᱣᱟ ᱠᱚ discoveries, literary and narrative, scientific with question and comprehension, grammar and verbal ability, ᱱᱚᱣᱟ ᱛᱟᱦᱮᱱ ᱠᱟᱱᱟ᱾ ᱮᱨᱯᱚᱨ ᱞᱮᱝᱜᱩᱭᱮᱡᱽ 1 ᱨᱮ ᱡᱩᱫᱤ ᱵᱚᱱ ᱧᱮᱞᱟ, ᱚᱱᱟᱜᱮ ᱪᱮᱫ ᱠᱚ ᱞᱟᱹᱭᱫᱟ, ᱱᱚᱰᱮ ᱵᱚᱱ ᱧᱮᱞᱟ ᱠᱤᱱᱛᱩ ᱠᱟᱹᱴᱤᱡ ᱵᱷᱮᱜᱟᱨ ᱜᱮᱭᱟ᱾ Reading unseen passage 2, passage 1 prose or drama and one poem with question on, ᱛᱚ ᱵᱟᱹᱠᱤ ᱫᱚ ᱢᱚᱴᱟᱢᱩᱴᱤ ᱡᱚᱛᱚ ᱜᱮ ᱴᱷᱤᱠ ᱜᱮᱭᱟ᱾ ᱞᱮᱝᱜᱩᱭᱮᱡᱽ 1 ᱨᱮ ᱡᱟᱦᱟᱸ ᱵᱚᱱ ᱧᱮᱞ ᱮᱫᱟ ᱡᱮ ᱢᱤᱫᱴᱟᱝ ᱫᱚ ᱯᱨᱳᱡᱽ ᱛᱟᱦᱮᱱᱟ, ᱢᱤᱫᱴᱟᱝ ᱫᱚ ᱯᱳᱭᱮᱢ ᱛᱟᱦᱮᱱᱟ, ᱠᱤᱱᱛᱩ ᱞᱮᱝᱜᱩᱭᱮᱡᱽ 2 ᱨᱮᱫᱚ ᱵᱟᱱᱟᱨ ᱜᱮ ᱯᱨᱳᱡᱽ ᱞᱮᱠᱟᱛᱮ ᱛᱟᱦᱮᱱ ᱠᱟᱱᱟ᱾ ᱛᱚ ᱱᱤᱛᱚᱜ ᱫᱚ ᱡᱟᱦᱟᱸ ᱜᱟᱞᱢᱟᱨᱟᱣ ᱛᱮᱱᱟᱜ ᱥᱟᱛᱟᱢ ᱠᱟᱱᱟ, ᱡᱮ ᱱᱚᱣᱟ ᱜᱟᱞᱢᱟᱨᱟᱣ ᱥᱟᱛᱟᱢ ᱫᱚ ᱦᱩᱭᱩᱜ ᱠᱟᱱᱟ ᱯᱮᱰᱟᱜᱚᱜᱤ ᱚᱯᱷ ᱞᱮᱝᱜᱩᱭᱮᱡᱽ ᱰᱮᱵᱷᱞᱚᱯᱢᱮᱱᱴ᱾ ᱱᱚᱣᱟ ᱴᱚᱯᱤᱠ ᱢᱩᱫᱽᱨᱮ ᱡᱟᱦᱟᱸ ᱫᱚ ᱯᱳᱭᱞᱳ ᱢᱮᱱᱟᱜ ᱟᱠᱟᱫᱟ ᱞᱟᱨᱱᱤᱝ ᱮᱱᱰ ᱮᱠᱩᱭᱮᱥᱚᱱ, ᱱᱚᱣᱟ ᱜᱮ ᱠᱤᱱᱛᱩ ᱟᱵᱚ ᱵᱟᱰᱟᱭ ᱦᱩᱭᱩᱜ ᱛᱟᱵᱚᱱᱟ ᱥᱟᱱᱛᱟᱲᱤ ᱛᱮ ᱪᱮᱫ ᱠᱚ ᱢᱮᱱ ᱦᱚᱪᱚᱭᱮᱫ ᱠᱟᱱᱟ, ᱞᱟᱨᱱᱤᱝ ᱫᱚ ᱪᱮᱫ ᱠᱟᱱᱟ, ᱮᱠᱩᱭᱮᱥᱚᱱ ᱵᱟ ᱪᱮᱫ ᱠᱟᱱᱟ᱾ ᱡᱩᱫᱤᱭᱳ ᱠᱚᱥᱪᱮᱱ ᱫᱚ ᱪᱮᱫ ᱪᱤᱠᱤᱛᱮ ᱦᱤᱡᱩᱜᱼᱟ, ᱚᱞ ᱪᱤᱠᱤ ᱪᱤᱠᱤ ᱛᱟᱦᱮᱱᱟ ᱥᱮ ᱫᱮᱵᱽᱱᱟᱜᱚᱨᱤᱠ ᱞᱤᱯᱤ ᱫᱚ ᱛᱟᱦᱮᱱᱟ, ᱱᱚᱣᱟ ᱫᱚ ᱠᱟᱹᱴᱤᱡ ᱵᱟᱝ ᱵᱩᱡᱷᱟᱹᱜᱚᱜ ᱠᱟᱱᱟ᱾ ᱟᱫᱚ ᱡᱟᱦᱟᱱᱟᱜ ᱜᱮ ᱛᱟᱦᱮᱱ, ᱟᱫᱚ ᱩᱪᱪᱟᱨᱚᱱ ᱜᱚᱛᱚ ᱥᱮ ᱡᱟᱦᱟᱸ ᱫᱚᱵᱚᱱ ᱞᱟᱹᱭᱮᱫ ᱠᱟᱱᱟ, ᱠᱚᱥᱪᱮᱱ ᱫᱚ ᱠᱤᱱᱛᱩ ᱥᱟᱱᱛᱟᱲᱤ ᱛᱮᱜᱮ ᱛᱟᱦᱮᱱᱟ, ᱩᱪᱪᱟᱨᱚᱱ ᱵᱷᱟᱥᱟ ᱠᱚᱛᱮ ᱡᱟᱦᱟᱸ ᱩᱪᱪᱟᱨᱚᱱ ᱥᱟᱱᱛᱟᱲᱤ ᱛᱮᱜᱮ ᱛᱟᱦᱮᱱᱟ᱾ ᱛᱚ ᱪᱚᱞᱚ ᱛᱚᱵᱮ ᱱᱚᱣᱟ ᱥᱤᱞᱮᱵᱟᱥ ᱨᱮᱱᱟᱜ ᱯᱳᱭᱞᱳ ᱴᱚᱯᱤᱠ ᱛᱮᱦᱮᱧ ᱵᱚᱱ ᱵᱟᱰᱟᱭᱟ ᱡᱮ ᱞᱟᱨᱱᱤᱝ ᱮᱱᱰ ᱮᱠᱩᱭᱮᱥᱚᱱ ᱥᱟᱱᱛᱟᱲᱤ ᱛᱮ ᱚᱠᱟ ᱞᱮᱠᱟ ᱠᱚ ᱢᱮᱱᱮᱫ ᱠᱟᱱᱟ, ᱦᱮᱸᱥᱮ᱾ ᱚᱸᱰᱮ ᱡᱩᱫᱤ ᱵᱚᱱ ᱧᱮᱞᱟ, ᱯᱳᱭᱞᱳ ᱨᱮ ᱡᱟᱦᱟᱸ ᱫᱚ ᱢᱮᱱᱟᱜ ᱟᱠᱟᱫᱟ ᱡᱮ ᱞᱟᱨᱱᱤᱝ, ᱞᱟᱨᱱᱤᱝ ᱫᱚ ᱪᱮᱫ ᱠᱟᱱᱟ? ᱡᱮ ᱞᱟᱨᱱᱤᱝ ᱡᱟᱦᱟᱸ ᱫᱚ ᱥᱟᱱᱛᱟᱲᱤ ᱛᱮ ᱪᱮᱫᱚᱜ ᱥᱮ ᱦᱤᱱᱫᱤ ᱛᱮ ᱚᱫᱷᱤᱜᱚᱢᱚᱱ ᱠᱚ ᱢᱮᱛᱟᱜᱼᱟ᱾ ᱢᱤᱫ ᱚᱱᱠᱟᱱ ᱠᱟᱹᱢᱤ ᱦᱚᱨᱟ ᱠᱟᱱᱟ, ᱡᱟᱦᱟᱸ ᱛᱟᱞᱟᱛᱮ ᱢᱤᱫ ᱦᱚᱲ ᱟᱡᱟᱜ ᱵᱟᱰᱟᱭ, ᱦᱩᱱᱟᱹᱨ ᱟᱨ ᱟᱹᱨᱤ ᱟᱪᱟᱨ ᱵᱮᱵᱚᱦᱟᱨ ᱨᱮ ᱵᱚᱫᱚᱞ ᱮ ᱟᱹᱜᱩᱭᱟ, ᱦᱮᱸᱥᱮ᱾ ᱞᱟᱨᱱᱤᱝ ᱫᱚ ᱡᱟᱦᱟᱸ ᱫᱚ ᱢᱤᱫᱴᱟᱝ ᱪᱮᱫᱚᱜ ᱥᱮ ᱚᱫᱷᱤᱜᱚᱢᱚᱱ, ᱦᱤᱱᱫᱤ ᱛᱮ ᱡᱟᱦᱟᱸ ᱠᱚ ᱢᱮᱛᱟᱜ ᱠᱟᱱᱟ, ᱡᱮ ᱞᱟᱨᱱᱤᱝ ᱫᱚ ᱡᱟᱦᱟᱱ ᱡᱤᱱᱤᱥ ᱜᱮ ᱟᱵᱚ ᱡᱟᱦᱟᱱᱟᱜ ᱜᱮᱵᱚᱱ ᱪᱮᱫᱚᱜᱼᱟ, ᱪᱮᱫᱚᱜ ᱛᱟᱞᱟ ᱛᱮᱜᱮ ᱟᱵᱚᱣᱟᱜ ᱡᱟᱦᱟᱸ ᱯᱚᱨᱤᱵᱚᱨᱛᱚᱱ, ᱦᱮᱸ, ᱟᱪᱟᱨ ᱵᱮᱵᱚᱦᱟᱨ ᱨᱮ ᱡᱟᱦᱟᱸ ᱯᱚᱨᱤᱵᱚᱨᱛᱚᱱᱮ ᱟᱹᱜᱩᱭᱮᱫ ᱠᱟᱱᱟ, ᱚᱱᱠᱟᱱᱟᱜ ᱢᱤᱫᱴᱟᱝ ᱥᱟᱛᱟᱢ ᱫᱚ ᱦᱩᱭᱩᱜ ᱠᱟᱱᱟ ᱞᱟᱨᱱᱤᱝ᱾ ᱦᱮᱸᱥᱮ, ᱡᱟᱦᱟᱱ ᱡᱤᱱᱤᱥ ᱡᱟᱦᱟᱸ ᱛᱤᱱᱟᱹᱜ ᱵᱚᱱ ᱪᱮᱫᱚᱜᱼᱟ, ᱚᱱᱟ ᱡᱤᱱᱤᱥ ᱩᱱᱟᱹᱜ ᱱᱟᱯᱟᱭ ᱠᱟᱨᱛᱮ ᱮᱴᱟᱜ ᱦᱚᱲ ᱴᱷᱮᱱ ᱵᱚᱱ ᱥᱚᱫᱚᱨ ᱫᱟᱲᱮᱭᱟᱜᱼᱟ, ᱦᱮᱸᱥᱮ᱾ ᱛᱚ ᱞᱟᱨᱱᱤᱝ ᱫᱚ ᱚᱱᱠᱟᱱ ᱡᱤᱱᱤᱥ ᱠᱟᱱᱟ ᱡᱟᱦᱟᱸ ᱫᱚ ᱢᱤᱫᱴᱟᱝ ᱢᱟᱹᱱᱢᱤᱭᱟᱜ ᱯᱚᱨᱤᱵᱚᱨᱛᱚᱱᱮ ᱟᱹᱜᱩ ᱫᱟᱲᱮᱭᱟᱜᱼᱟ, ᱱᱚᱝᱠᱟᱱᱟᱜ ᱢᱤᱫᱴᱟᱝ ᱥᱟᱛᱟᱢ ᱥᱮ ᱵᱤᱥᱚᱭ ᱠᱟᱱᱟ᱾ ᱟᱫᱚ ᱤᱱᱟᱹ ᱯᱚᱨᱮ ᱨᱮ ᱡᱟᱦᱟᱸ ᱵᱚᱱ ᱧᱮᱞᱟ ᱡᱮ ᱞᱟᱨᱱᱤᱝ ᱨᱮᱱᱟᱜ ᱡᱟᱦᱟᱸ ᱠᱚ ᱵᱟᱹᱠᱤ ᱞᱟᱛᱟᱨ ᱯᱚᱨᱮ ᱪᱮᱫ ᱞᱮᱫᱟᱭ, ᱥᱮᱪᱮᱫ ᱢᱚᱱ ᱥᱟᱬᱮᱥ, ᱮᱰᱩᱠᱮᱥᱚᱱ ᱥᱟᱭᱠᱳᱞᱚᱡᱤ ᱡᱟᱦᱟᱸ ᱞᱟᱹᱭ ᱥᱮᱪᱮᱫ ᱢᱚᱱ ᱥᱟᱬᱮᱥ, ᱢᱮᱱᱫᱚ ᱮᱰᱩᱠᱮᱥᱚᱱ ᱥᱟᱭᱠᱳᱞᱚᱡᱤ ᱞᱮᱠᱟᱛᱮ ᱚᱱᱟ ᱠᱟᱹᱴᱤᱡ ᱵᱟᱰᱟᱭ ᱦᱩᱭᱩᱜ ᱛᱟᱵᱚᱱᱟ ᱡᱮ ᱞᱮᱠᱟᱛᱮ ᱱᱟᱱᱟ ᱱᱚᱣᱟ ᱨᱮᱱᱟᱜ ᱥᱚᱡᱷᱮ ᱢᱮᱱᱮᱫ ᱫᱚ ᱦᱩᱭᱩᱜ ᱠᱟᱱᱟ ᱡᱮ ᱚᱵᱵᱷᱟᱥ ᱫᱚ ᱯᱨᱮᱠᱴᱤᱥ ᱛᱟᱞᱟᱛᱮ ᱦᱩᱭᱩᱜᱼᱟ, ᱥᱮᱪᱮᱫ ᱵᱟ ᱴᱨᱮᱱᱤᱝ ᱟᱨ ᱟᱹᱭᱠᱟᱹᱣ ᱥᱮ ᱮᱠᱥᱯᱤᱨᱤᱭᱮᱱᱥ ᱛᱟᱞᱟ ᱛᱮᱜᱮ ᱦᱚᱲᱟᱜ ᱟᱪᱟᱨ ᱵᱮᱣᱦᱟᱨ ᱨᱮ ᱦᱤᱡᱩᱜ ᱠᱟᱱ ᱛᱟᱦᱮᱱᱟᱱ ᱵᱚᱫᱚᱞ ᱜᱮ ᱞᱟᱨᱱᱤᱝ ᱠᱚ ᱢᱮᱛᱟᱜ ᱠᱟᱱᱟ᱾ ᱦᱮᱸᱥᱮ? ᱚᱵᱵᱷᱟᱥ ᱡᱟᱦᱟᱱᱟᱜ ᱚᱱᱮᱧ ᱞᱟᱹᱭ ᱠᱮᱫᱟ ᱡᱮ ᱡᱟᱦᱟᱸ ᱡᱤᱱᱤᱥ ᱜᱮ ᱟᱵᱚ ᱫᱤᱱᱟᱹᱢ ᱦᱤᱞᱳᱜ ᱵᱚᱱ ᱠᱚᱨᱟᱣᱟ, ᱴᱟᱭᱤᱢ ᱴᱟᱭᱤᱢ, ᱥᱮᱪᱮᱫ ᱟᱨ ᱟᱵᱚᱣᱟᱜ ᱡᱟᱦᱟᱸ ᱚᱵᱷᱤᱜᱽᱜᱚᱛᱟ ᱥᱮ ᱟᱹᱱᱟᱹᱭᱠᱟᱹᱣ, ᱮᱠᱥᱯᱤᱨᱤᱭᱮᱱᱥ ᱡᱟᱦᱟᱸ ᱠᱚ ᱞᱟᱹᱭᱮᱫ ᱠᱟᱱᱟ, ᱚᱱᱟ ᱛᱟᱞᱟᱛᱮ ᱪᱮᱫ ᱦᱚᱲᱟᱜ ᱟᱪᱟᱨ ᱵᱮᱵᱚᱦᱟᱨ ᱨᱮ ᱵᱚᱫᱚᱞ ᱦᱤᱡᱩᱜ ᱠᱟᱱ, ᱥᱮ ᱡᱟᱦᱟᱸ ᱫᱚ ᱫᱤᱱᱟᱹᱢ ᱫᱤᱱ ᱟᱫᱚ ᱚᱱᱟ ᱯᱟᱨᱢᱟᱱᱮᱱᱴ ᱞᱟᱹᱜᱤᱫ ᱛᱟᱦᱮᱱᱟ᱾ ᱦᱮᱸ, ᱦᱤᱡᱩᱜ ᱠᱟᱱ ᱛᱟᱦᱮᱱᱟᱱ ᱡᱟᱦᱟᱸ ᱫᱚ ᱯᱟᱨᱢᱟᱱᱮᱱᱴ ᱵᱚᱫᱚᱞ ᱜᱮ ᱞᱟᱨᱱᱤᱝ ᱠᱚ ᱢᱮᱛᱟᱜ ᱠᱟᱱᱟ᱾ ᱦᱮᱸᱥᱮ? ᱟᱫᱚ ᱚᱱᱟ ᱠᱚᱫᱚ ᱪᱮᱫ ᱪᱮᱫ ᱫᱟᱨᱟᱭ ᱛᱮ ᱦᱩᱭ ᱫᱟᱲᱮᱭᱟᱜᱼᱟ? ᱚᱵᱵᱷᱟᱥ ᱟᱨ ᱴᱨᱮᱱᱤᱝ ᱟᱨ ᱮᱠᱥᱯᱤᱨᱤᱭᱮᱱᱥ ᱛᱟᱞᱟ ᱛᱮᱜᱮ ᱱᱚᱣᱟ ᱞᱟᱨᱱᱤᱝ ᱨᱮᱱᱟᱜ ᱡᱟᱦᱟᱸ ᱯᱨᱚᱥᱮᱥ, ᱚᱱᱟ ᱫᱚ ᱦᱩᱭᱩᱜᱼᱟ᱾ ᱦᱮᱸᱥᱮ? ᱤᱱᱟᱹ ᱯᱚᱨᱮ ᱡᱩᱫᱤ ᱵᱚᱱ ᱧᱮᱞᱟ ᱞᱟᱨᱱᱤᱝ ᱨᱮᱭᱟᱜ ᱢᱩᱲᱩᱫ ᱜᱩᱱ ᱠᱚ ᱪᱮᱫ ᱪᱮᱫ ᱠᱟᱱᱟ, ᱦᱮᱸᱥᱮ? ᱢᱩᱲᱩᱫ ᱜᱩᱱ ᱪᱮᱫ ᱪᱮᱫ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱠᱮᱨᱮᱠᱴᱟᱨᱤᱥᱴᱤᱠᱥ ᱚᱯᱷ ᱞᱟᱨᱱᱤᱝ ᱵᱟ ᱪᱮᱫᱚᱜ ᱨᱮᱭᱟᱜ ᱢᱩᱲᱩᱫ ᱜᱩᱱ ᱠᱚ ᱛᱤᱱ ᱞᱮᱠᱟᱱᱟᱜ, ᱮᱵᱚᱝ ᱚᱱᱟ ᱵᱟᱨᱮᱛᱮ ᱟᱵᱚ ᱞᱟᱛᱟᱨ ᱨᱮ ᱯᱚᱭᱮᱱᱴ ᱵᱟᱭ ᱯᱚᱭᱮᱱᱴ ᱵᱚᱱ ᱧᱮᱞᱟ᱾ ᱯᱳᱭᱞᱳ ᱯᱚᱭᱮᱱᱴ ᱨᱮ ᱡᱟᱦᱟᱸ ᱫᱚᱭ ᱞᱟᱹᱭᱮᱫ ᱠᱟᱱᱟ ᱵᱮᱵᱷᱟᱨ ᱨᱮ ᱵᱚᱫᱚᱞ, ᱢᱚᱰᱤᱯᱷᱤᱠᱮᱥᱚᱱ ᱚᱯᱷ ᱵᱤᱦᱮᱵᱷᱤᱭᱟᱨ, ᱦᱮᱸᱥᱮ? ᱪᱮᱫᱚᱜ ᱫᱚ ᱢᱤᱫ ᱦᱚᱲᱟᱜ ᱢᱟᱨᱮ ᱵᱮᱣᱦᱟᱨ ᱮ ᱵᱚᱫᱚᱞᱟ ᱟᱨ ᱱᱟᱣᱟ ᱵᱮᱣᱦᱟᱨ ᱮ ᱥᱤᱨᱡᱟᱹᱣᱟ᱾ ᱱᱚᱣᱟ ᱵᱚᱫᱚᱞ ᱠᱚ ᱱᱟᱯᱟᱭ ᱥᱮᱫ ᱛᱮ ᱦᱩᱭᱩᱜᱼᱟ᱾ ᱦᱮᱸ, ᱛᱟᱦᱞᱮ ᱱᱚᱰᱮ ᱵᱚᱱ ᱧᱮᱞ ᱠᱮᱫᱟ ᱡᱮ ᱢᱚᱰᱤᱯᱷᱤᱠᱮᱥᱚᱱ ᱵᱤᱦᱮᱵᱷᱤᱭᱟᱨ ᱢᱮᱱᱫᱚ ᱟᱪᱟᱨ ᱵᱮᱣᱦᱟᱨ ᱨᱮ ᱡᱟᱦᱟᱸ ᱫᱚ ᱞᱟᱨᱱᱤᱝ, ᱢᱤᱫᱴᱟᱝ ᱜᱤᱫᱽᱨᱟᱹ ᱡᱩᱫᱤ ᱵᱚᱱ ᱧᱮᱞᱟ, ᱟᱭᱳᱼᱵᱟᱵᱟ ᱚᱠᱟ ᱞᱮᱠᱟ ᱠᱤᱱ ᱵᱮᱣᱦᱟᱨᱮᱫ ᱠᱟᱱᱟ ᱟᱨ ᱜᱤᱫᱽᱨᱟᱹ ᱥᱟᱢᱟᱝ ᱨᱮ, ᱜᱤᱫᱽᱨᱟᱹ ᱦᱚᱸ ᱠᱤᱱᱛᱩ ᱚᱱᱠᱟ ᱜᱮ ᱛᱟᱭᱚᱢ ᱫᱟᱨᱟᱢ ᱩᱱᱠᱤᱱ ᱧᱮᱞ ᱠᱟᱛᱮ ᱜᱮ ᱚᱱᱠᱟᱱ ᱵᱮᱵᱚᱦᱟᱨᱮ ᱪᱮᱫᱟ ᱥᱮ ᱥᱮᱬᱟᱭᱟᱭ, ᱦᱮᱸ ᱥᱮ? ᱥᱮ ᱟᱡ ᱨᱮᱱ ᱟᱭᱳᱼᱵᱟᱵᱟ ᱜᱤᱫᱽᱨᱟᱹ ᱚᱠᱟ ᱞᱮᱠᱟ ᱠᱤᱱ ᱪᱮᱫ ᱟᱭ ᱠᱟᱱᱟ, ᱚᱠᱟ ᱞᱮᱠᱟᱱᱟᱜ ᱟᱪᱟᱨ ᱵᱮᱵᱚᱦᱟᱨ, ᱚᱱᱟ ᱚᱱᱠᱟ ᱜᱮ ᱩᱱᱤ ᱜᱤᱫᱽᱨᱟᱹ ᱦᱚᱸᱭ ᱪᱮᱫᱟ᱾ ᱫᱚᱥᱟᱨ ᱦᱩᱭᱩᱜ ᱠᱟᱱᱟ ᱡᱮ ᱡᱤᱭᱚᱱ ᱵᱷᱳᱨ ᱨᱮᱭᱟᱜ ᱠᱟᱹᱢᱤ ᱦᱚᱨᱟ, ᱠᱚᱱᱴᱤᱱᱤᱣᱟᱥ ᱯᱨᱚᱥᱮᱥ᱾ ᱱᱚᱣᱟ ᱫᱚ ᱢᱤᱫᱴᱟᱝ ᱡᱤᱭᱚᱱ ᱵᱷᱳᱨ ᱢᱤᱫᱴᱟᱝ ᱢᱟᱹᱱᱢᱤ ᱛᱤᱱ ᱫᱤᱱ ᱵᱟᱧᱪᱟᱣ ᱛᱟᱦᱮᱱᱟ, ᱩᱱᱫᱤᱱ ᱜᱮ ᱱᱚᱣᱟ ᱫᱚ, ᱱᱚᱣᱟ ᱯᱨᱚᱥᱮᱥ ᱥᱮ ᱯᱚᱫᱽᱫᱷᱚᱛᱤ ᱥᱮ ᱯᱟᱱᱛᱷᱟ ᱫᱚ ᱪᱟᱞᱟᱣ ᱪᱟᱞᱟᱜ ᱜᱮᱭᱟ᱾ ᱢᱤᱫᱴᱟᱝ ᱜᱤᱫᱽᱨᱟᱹ ᱡᱩᱫᱤ ᱦᱩᱰᱤᱧ ᱩᱢᱮᱨ ᱨᱮ ᱡᱟᱦᱟᱸ ᱞᱮᱠᱟᱱᱮ ᱛᱟᱦᱮᱸ ᱠᱟᱱᱟ, ᱡᱚᱠᱷᱚᱱᱮ ᱦᱟᱨᱟ ᱵᱩᱨᱩᱜ ᱠᱟᱱᱟ, ᱦᱟᱨᱟᱜ ᱠᱟᱱᱟᱭ, ᱦᱮᱸ, 5 ᱵᱚᱪᱷᱚᱨ ᱠᱷᱚᱱ 10 ᱵᱚᱪᱷᱚᱨ, 10 ᱵᱚᱪᱷᱚᱨ ᱠᱷᱚᱱ 15 ᱵᱚᱪᱷᱚᱨ, 15 ᱵᱚᱪᱷᱚᱨ ᱠᱷᱚᱱ 20 ᱵᱚᱪᱷᱚᱨ, 20 ᱵᱚᱪᱷᱚᱨ ᱠᱷᱚᱱ 25 ᱵᱚᱪᱷᱚᱨ, ᱩᱱᱤᱭᱟᱜ ᱡᱟᱦᱟᱸ ᱫᱚ ᱪᱮᱫ ᱵᱤᱵᱷᱤᱱᱱᱚ ᱚᱠᱛᱚ ᱨᱮ ᱩᱱᱤᱭᱟᱜ ᱡᱟᱦᱟᱸ ᱵᱤᱦᱮᱵᱤᱭᱟᱨ ᱥᱮ ᱟᱪᱟᱨ ᱵᱮᱵᱚᱦᱟᱨ ᱠᱤᱱᱛᱩ ᱵᱚᱭᱚᱥ ᱚᱱᱩᱯᱟᱛᱮ ᱵᱷᱮᱜᱟᱨ ᱜᱮ ᱧᱮᱞ ᱧᱟᱢᱚᱜᱼᱟ, ᱦᱮᱸ ᱥᱮ? ᱡᱟᱦᱟᱸ ᱵᱮᱵᱚᱦᱟᱨ ᱫᱚ ᱦᱩᱰᱤᱧ ᱚᱠᱛᱚ ᱡᱟᱦᱟᱸ ᱞᱮᱠᱟᱭ ᱵᱮᱵᱚᱦᱟᱨᱮᱫ ᱛᱟᱦᱮᱸ ᱠᱟᱱᱟ, ᱡᱚᱠᱷᱚᱱ ᱜᱮ 5 ᱵᱚᱪᱷᱚᱨ ᱠᱷᱚᱱ 10 ᱵᱚᱪᱷᱚᱨᱚᱜ ᱟᱭ, ᱩᱱ ᱚᱠᱛᱚ ᱫᱚ ᱠᱤᱱᱛᱩ ᱩᱱᱤᱭᱟᱜ ᱵᱮᱵᱚᱦᱟᱨ ᱠᱟᱹᱴᱤᱡ ᱟᱞᱟᱫᱟ, ᱰᱤᱯᱷᱟᱨᱮᱱᱥ ᱥᱮ ᱟᱞᱟᱫᱟ ᱵᱷᱟᱵᱽ ᱵᱚᱱ ᱧᱮᱞ ᱥᱚᱫᱚᱨᱚᱜᱼᱟ, ᱦᱮᱸ ᱥᱮ? ᱚᱱᱟᱛᱮ ᱱᱚᱣᱟ ᱫᱚ ᱞᱟᱹᱭᱮᱫ ᱠᱟᱱᱟ ᱠᱚ ᱡᱮ ᱠᱚᱱᱴᱤᱱᱤᱣᱟᱥ ᱯᱨᱚᱥᱮᱥ ᱠᱟᱱᱟ, ᱦᱮᱸ, ᱮᱵᱚᱝ ᱚᱱᱟ ᱫᱚ ᱡᱤᱭᱚᱱ ᱵᱷᱳᱨ ᱜᱮ ᱛᱟᱦᱮᱸ ᱪᱟᱞᱟᱜᱼᱟ᱾ ᱦᱮᱸ, ᱡᱩᱣᱟᱹᱱ ᱚᱠᱛᱚ, ᱛᱟᱨᱯᱚᱨᱮ ᱡᱩᱣᱟᱹᱱ ᱚᱠᱛᱚ ᱯᱚᱨᱮ ᱡᱟᱦᱟᱸ ᱫᱚ ᱥᱴᱮᱯ ᱠᱚ ᱵᱟᱝ ᱢᱮᱱᱟᱜᱼᱟ, ᱥᱴᱮᱯ ᱵᱟᱭ ᱥᱴᱮᱯ, ᱴᱷᱤᱠ ᱚᱱᱠᱟ ᱜᱮ ᱦᱟᱲᱟᱢ ᱨᱮᱦᱚᱸ ᱡᱟᱦᱟᱸ ᱵᱮᱵᱚᱦᱟᱨ, ᱚᱱᱟ ᱠᱤᱱᱛᱩ ᱵᱚᱫᱚᱞᱚᱜᱼᱟ᱾ ᱤᱱᱟᱹ ᱯᱚᱨᱮ ᱡᱟᱦᱟᱸ ᱜᱩᱱ ᱵᱚᱱ ᱧᱮᱞᱮᱫ ᱠᱟᱱᱟ, ᱡᱮ 3 ᱱᱟᱢᱵᱟᱨ ᱜᱩᱱ ᱪᱮᱫ ᱫᱟ? ᱡᱚᱥ ᱟᱨ ᱠᱩᱨᱩᱢᱩᱴᱩ, ᱜᱳᱞ ᱰᱟᱭᱨᱮᱠᱴᱮᱰ᱾ ᱡᱟᱦᱟᱱᱟᱜ ᱪᱮᱫᱚᱜ ᱞᱟᱹᱜᱤᱫ ᱢᱤᱫᱴᱟᱝ ᱴᱷᱟᱹᱣᱠᱟᱹ ᱡᱚᱥ ᱵᱟ ᱮᱢ ᱛᱟᱦᱮᱱ ᱞᱟᱹᱠᱛᱤᱭᱟ᱾ ᱵᱤᱱᱟᱹ ᱠᱩᱨᱩᱢᱩᱴᱩ ᱛᱮ ᱪᱮᱫᱚᱜ ᱵᱟᱝ ᱦᱩᱭᱩᱜᱼᱟ᱾ ᱡᱟᱦᱟᱱ ᱡᱤᱱᱤᱥ ᱜᱮ ᱡᱟᱦᱟᱸᱭ ᱜᱮ ᱯᱟᱹᱴᱷᱩᱣᱟᱹ ᱵᱟᱫ ᱠᱟᱛᱮ ᱡᱩᱫᱤ ᱡᱟᱦᱟᱸᱭ ᱜᱮ ᱡᱟᱦᱟᱱᱟᱜ ᱥᱮᱬᱟ ᱨᱮᱱᱟᱜ, ᱢᱮᱱᱫᱚ ᱪᱮᱫᱚᱜ ᱨᱮᱱᱟᱜ ᱠᱩᱨᱩᱢᱩᱴᱩ ᱵᱟᱝ ᱛᱟᱦᱮᱱ ᱛᱟᱭᱟ, ᱥᱮ ᱡᱚᱥ ᱩᱫᱽᱫᱮᱥᱥᱚ ᱡᱩᱫᱤ ᱵᱟᱝ ᱛᱟᱦᱮᱱ ᱛᱟᱭᱟ, ᱮᱢᱥ ᱡᱟᱦᱟᱸ ᱠᱚ ᱞᱟᱹᱭᱮᱫ ᱠᱟᱱᱟ, ᱩᱱᱤ ᱫᱚ ᱚᱱᱟ ᱫᱚ ᱴᱷᱤᱠ ᱢᱟᱱᱮ ᱵᱩᱴᱟᱹ ᱥᱟᱺᱦᱤᱡ ᱮᱵᱚᱝ ᱱᱟᱯᱟᱭ ᱥᱟᱺᱦᱤᱡ ᱠᱤᱱᱛᱩ ᱚᱱᱟ ᱡᱤᱱᱤᱥ ᱠᱤᱱᱛᱩ ᱥᱮ ᱥᱟᱛᱟᱢ ᱪᱮᱛᱟᱱ ᱨᱮ ᱩᱱᱤ ᱵᱟᱭ ᱪᱮᱫ ᱫᱟᱲᱮᱭᱟᱜᱼᱟ᱾ ᱦᱮᱸ ᱥᱮ? ᱜᱳᱞ ᱡᱮᱢᱚᱱ ᱰᱟᱭᱨᱮᱠᱴ ᱡᱚᱥ ᱮᱵᱚᱝ ᱠᱩᱨᱩᱢᱩᱴᱩ ᱛᱟᱦᱮᱱ ᱛᱟᱭ ᱢᱟ, ᱛᱟ ᱵᱟᱠᱷᱟᱱ ᱩᱱᱤ ᱚᱱᱟ ᱡᱤᱱᱤᱥ ᱢᱚᱡᱽ ᱛᱮ ᱵᱟᱝ ᱮ ᱥᱮᱬᱟ ᱫᱟᱲᱮᱭᱟᱜᱼᱟ ᱥᱮ ᱵᱟᱝ ᱮ ᱪᱮᱫ ᱫᱟᱲᱮᱭᱟᱜᱼᱟ᱾ ᱤᱱᱟᱹ ᱯᱚᱨᱮ 4 ᱱᱟᱢᱵᱟᱨ ᱡᱟᱦᱟᱸ ᱯᱚᱭᱮᱱᱴ ᱢᱮᱱᱟᱜ ᱟᱠᱟᱫᱟ, ᱡᱮ 4 ᱱᱟᱢᱵᱟᱨ ᱯᱚᱭᱮᱱᱴ ᱫᱚ ᱦᱩᱭᱩᱜ ᱠᱟᱱᱟ ᱡᱮ ᱥᱟᱪᱟᱨᱦᱮᱫ ᱥᱟᱶ ᱠᱷᱟᱯ ᱡᱚᱢᱟᱣ, ᱮᱰᱡᱟᱥᱴᱢᱮᱱᱴ᱾ ᱥᱟᱪᱟᱨᱦᱮᱫ ᱢᱮᱱᱫᱚ ᱯᱚᱨᱤᱵᱮᱥ ᱥᱟᱶᱛᱮ ᱡᱟᱦᱟᱸ ᱯᱨᱚᱛᱤᱠᱩᱞ ᱥᱮ ᱚᱱᱩᱠᱩᱞ ᱡᱟᱦᱟᱸ ᱯᱚᱨᱤᱵᱮᱥ ᱵᱚᱱ ᱞᱟᱹᱭᱮᱫ ᱠᱟᱱᱟ, ᱡᱮ ᱩᱱᱤ ᱯᱟᱹᱴᱷᱩᱣᱟᱹ ᱡᱟᱦᱟᱱ ᱡᱤᱱᱤᱥ, ᱡᱟᱦᱟᱱᱟᱜ ᱥᱮᱬᱟ ᱨᱮᱱᱟᱜ ᱡᱤᱱᱤᱥ ᱵᱟ ᱪᱮᱫᱚᱜ ᱞᱟᱹᱜᱤᱫ ᱛᱮ, ᱡᱟᱦᱟᱸ ᱫᱚ ᱚᱞᱚᱜ ᱯᱟᱲᱦᱟᱣ ᱪᱮᱫᱚᱜ ᱞᱟᱹᱜᱤᱫ ᱛᱮᱫᱚ ᱡᱟᱦᱟᱸ ᱫᱚᱵᱚᱱ ᱵᱟᱲᱟᱭᱟ ᱤᱛᱩᱱ ᱟᱥᱲᱟ ᱥᱮ ᱵᱤᱫᱽᱫᱟᱹᱜᱟᱲ ᱛᱮ ᱪᱟᱞᱟᱜ ᱦᱩᱭᱩᱜᱼᱟ᱾ ᱡᱩᱫᱤ ᱮᱱᱮᱡ ᱥᱮᱨᱮᱧ ᱥᱮᱬᱟ ᱦᱩᱭᱩᱜᱼᱟ, ᱮᱸᱰᱮᱠᱷᱟᱱ ᱮᱱᱮᱡ ᱥᱮᱨᱮᱧ ᱨᱮᱱᱟᱜ ᱡᱟᱦᱟᱸ ᱴᱷᱟᱶ, ᱡᱟᱦᱟᱸ ᱨᱮᱠᱚ ᱥᱮᱬᱟ ᱟᱠᱚ, ᱚᱸᱰᱮ ᱪᱟᱞᱟᱜ ᱦᱩᱭᱩᱜᱼᱟ᱾ ᱵᱤᱵᱷᱤᱱᱱᱚ ᱡᱟᱦᱟᱸ ᱠᱟᱹᱢᱤ ᱦᱚᱨᱟ ᱠᱚ, ᱟᱨᱚ ᱡᱟᱦᱟᱱᱟᱜ ᱠᱟᱹᱢᱤ ᱦᱚᱨᱟ ᱜᱮ ᱴᱷᱤᱠ ᱚᱱᱠᱟ ᱜᱮ ᱚᱱᱟ ᱴᱷᱟᱶ ᱨᱮ, ᱮᱵᱚᱝ ᱚᱱᱟ ᱴᱷᱟᱶ ᱨᱮ ᱪᱟᱞᱟᱣ ᱠᱟᱛᱮᱫ ᱚᱱᱟ ᱪᱮᱫᱚᱜ ᱨᱮᱱᱟᱜ ᱯᱚᱨᱤᱵᱮᱥ, ᱚᱱᱩᱠᱩᱞ ᱯᱚᱨᱤᱵᱮᱥ ᱡᱩᱫᱤ ᱵᱟᱝ ᱛᱟᱦᱮᱱᱟ, ᱛᱟᱦᱚᱞᱮ ᱠᱤᱱᱛᱩ ᱴᱷᱤᱠ ᱵᱷᱟᱵᱽᱛᱮ ᱠᱤᱱᱛᱩ ᱩᱱᱤ ᱵᱟᱝ ᱮ ᱥᱮᱬᱟ ᱫᱟᱲᱮᱭᱟᱜᱼᱟ᱾ ᱦᱮᱸ ᱥᱮ? ᱡᱩᱫᱤ ᱵᱚᱱ ᱞᱟᱹᱭᱟ ᱢᱤᱫᱴᱟᱝ ᱜᱤᱫᱽᱨᱟᱹ ᱥᱮᱛᱟᱜ ᱨᱮ ᱯᱟᱲᱦᱟᱜ ᱚᱠᱛᱚ ᱟᱭᱟᱜ ᱚᱲᱟᱜ ᱨᱮ ᱡᱩᱫᱤ ᱢᱤᱫᱴᱟᱝ ᱚᱱᱠᱟᱱᱟᱜ ᱯᱚᱨᱤᱵᱮᱥ ᱵᱟᱝ ᱛᱟᱦᱮᱱᱟ, ᱡᱩᱫᱤ ᱚᱲᱟᱜ ᱦᱚᱲ ᱫᱚᱢᱮ ᱠᱚ ᱠᱟᱹᱭᱡᱟᱹ ᱠᱷᱟᱹᱯᱟᱹᱨᱤᱜ ᱠᱟᱱᱟ, ᱫᱚᱢᱮ ᱜᱳᱞᱢᱟᱞᱮᱫ ᱠᱟᱱᱟ, ᱮᱸᱰᱮᱠᱷᱟᱱ ᱩᱱᱤ ᱯᱟᱹᱴᱷᱩᱣᱟᱹᱣᱟᱜ ᱠᱤᱱᱛᱩ ᱯᱟᱲᱦᱟᱜ ᱨᱮᱱᱟᱜ ᱢᱚᱱᱳᱡᱳᱜᱽ ᱵᱟᱝ ᱦᱤᱡᱩᱜ ᱛᱟᱭᱟ᱾ ᱦᱮᱸ ᱥᱮ? ᱛᱟᱨ ᱡᱚᱱᱱᱚ ᱫᱚ ᱵᱤᱵᱷᱤᱱᱱᱚ ᱡᱟᱦᱟᱱᱟᱜ ᱪᱮᱫᱚᱜ ᱞᱟᱹᱜᱤᱫ ᱛᱮ ᱴᱷᱤᱠ ᱚᱱᱠᱟᱱᱟᱜ ᱯᱚᱨᱤᱵᱮᱥ ᱞᱟᱹᱠᱛᱤ ᱠᱟᱱᱟ, ᱡᱟᱦᱟᱸ ᱫᱚ ᱡᱟᱦᱟᱱᱟᱜ ᱥᱮᱬᱟ ᱨᱮ ᱪᱮᱫᱚᱜ ᱞᱟᱹᱜᱤᱫ ᱛᱮ ᱚᱱᱟ ᱢᱚᱱᱮ ᱚᱨᱚᱜ ᱢᱟ, ᱚᱱᱟ ᱥᱮᱬᱟ ᱞᱟᱹᱜᱤᱫ, ᱦᱮᱸ ᱥᱮ? ᱟᱨ ᱵᱟᱝᱠᱷᱟᱱ ᱪᱮᱫᱚᱜ ᱨᱮᱱᱟᱜ ᱢᱚᱱᱮ ᱜᱮ ᱵᱟᱝ ᱚᱨᱚᱜᱼᱟ ᱮᱵᱚᱝ ᱚᱱᱟ ᱱᱟᱯᱟᱭ ᱛᱮ ᱵᱟᱝ ᱥᱮᱬᱟᱜᱼᱟ᱾ ᱚᱱᱟ ᱞᱮᱫᱟᱭ ᱥᱟᱶᱛᱟ ᱥᱟᱶ ᱟᱞᱜᱟ ᱛᱮᱭ ᱠᱷᱟᱯ ᱡᱚᱢᱟᱣ ᱫᱟᱲᱮᱭᱟᱜᱼᱟ, ᱦᱮᱸ ᱥᱮ? ᱯᱚᱨᱤᱵᱮᱥ ᱥᱟᱶᱛᱮ ᱮᱵᱚᱝ ᱚᱱᱟ ᱡᱟᱦᱟᱸ ᱥᱟᱶᱛᱟ ᱥᱮ ᱥᱚᱢᱟᱡᱽ ᱛᱟᱞᱟᱨᱮ ᱚᱱᱟ ᱠᱷᱟᱯ ᱠᱷᱟᱣᱟ ᱦᱩᱭᱩᱜᱼᱟ ᱥᱮ ᱢᱮᱞᱟᱢᱮᱥᱟ ᱫᱟᱲᱮᱭᱟᱜ ᱢᱟᱭ ᱥᱟᱱᱟᱢ ᱠᱚ ᱥᱟᱶᱛᱮ ᱥᱟᱶᱛᱟ ᱨᱮᱱᱟᱜ, ᱦᱮᱸ ᱥᱮ? ᱚᱱᱟ ᱦᱚᱸ ᱢᱟ᱾ ᱤᱱᱟᱹ ᱯᱚᱨᱮ ᱦᱩᱭᱩᱜ ᱠᱟᱱᱟ ᱡᱮ ᱛᱟᱨᱯᱚᱨᱮᱨ ᱯᱚᱭᱮᱱᱴ ᱛᱟᱦᱮᱱ ᱠᱟᱱᱟ, ᱦᱩᱭᱩᱜ ᱠᱟᱱᱟ ᱪᱩᱦᱩᱞ ᱠᱟᱹᱢᱤ ᱦᱚᱨᱟ᱾ ᱪᱩᱦᱩᱞ ᱢᱮᱱᱫᱚ ᱡᱟᱦᱟᱸ ᱱᱚᱰᱮ ᱵᱚᱱ ᱞᱟᱹᱭᱫᱟ ᱮᱠᱴᱤᱵᱷ ᱯᱨᱚᱥᱮᱥ᱾ ᱮᱠᱴᱤᱵᱷ ᱯᱨᱚᱥᱮᱥ ᱪᱮᱫᱚᱜ ᱞᱟᱹᱜᱤᱫ ᱫᱚ ᱢᱚᱱᱮ ᱟᱨ ᱦᱚᱲᱢᱚ ᱵᱟᱱᱟᱨ ᱜᱮ ᱮᱠᱴᱤᱵᱷ ᱥᱮ ᱪᱩᱦᱩᱞ ᱛᱟᱦᱮᱱ ᱞᱟᱹᱠᱛᱤᱭᱟ᱾ ᱯᱮᱥᱤᱵᱷ ᱛᱟᱦᱮᱸ ᱠᱟᱛᱮ ᱵᱟᱝ ᱪᱮᱫᱚᱜᱼᱟ, ᱦᱮᱸᱥᱮ? ᱡᱩᱫᱤ ᱡᱟᱦᱟᱱ ᱡᱤᱱᱤᱥ ᱡᱟᱦᱟᱸᱭ ᱜᱮᱵᱚᱱ ᱥᱮᱬᱟ ᱞᱟᱹᱜᱤᱫᱚᱜ ᱠᱟᱱᱟ ᱥᱮ ᱪᱮᱫᱚᱜ ᱞᱟᱹᱜᱤᱫᱚᱜ ᱠᱟᱱᱟ, ᱚᱱᱟ ᱪᱮᱛᱟᱱ ᱨᱮ ᱟᱢᱟᱜ ᱮᱠᱴᱤᱵᱷ ᱯᱨᱚᱥᱮᱥ ᱟᱢ ᱫᱚ ᱵᱟ ᱠᱟᱹᱢᱤ ᱦᱚᱨᱟ ᱡᱚᱯᱲᱟᱣ ᱛᱟᱦᱮᱱ ᱦᱩᱭᱩᱜ ᱛᱟᱢᱟ᱾ ᱟᱨ ᱵᱟᱝᱠᱷᱟᱱ ᱡᱩᱫᱤᱢ ᱢᱚᱱᱮᱭᱟ ᱡᱮ ᱥᱮᱬᱟ ᱨᱮᱦᱚᱸ ᱱᱟᱯᱟᱭ ᱛᱮ ᱜᱟᱱᱚᱜᱼᱟ, ᱟᱨ ᱵᱟᱝ ᱥᱮᱬᱟ ᱛᱮᱦᱚᱸ, ᱱᱚᱣᱟ ᱡᱩᱫᱤᱢ ᱢᱚᱱᱮᱭᱟ ᱵᱟᱝ ᱥᱮᱬᱟ ᱛᱮᱦᱚᱸ ᱜᱟᱱᱚᱜ ᱜᱮᱭᱟ, ᱛᱟᱦᱚᱞᱮ ᱚᱱᱟ ᱫᱚᱠᱚ ᱞᱟᱹᱭᱫᱟ ᱯᱮᱥᱤᱵᱷ, ᱦᱮᱸᱥᱮ, ᱯᱮᱥᱤᱵᱷ ᱵᱷᱟᱵᱽᱛᱮ ᱟᱢ ᱚᱱᱟᱨᱮ ᱮᱠᱴᱤᱵᱷ ᱮᱢ ᱛᱟᱦᱮᱱ ᱠᱟᱱᱟ᱾ ᱢᱟᱱᱮ ᱥᱚᱠᱨᱤᱭᱚ ᱮᱵᱚᱝ ᱱᱤᱥᱠᱨᱤᱭᱚ ᱵᱷᱟᱵᱽᱛᱮ, ᱡᱟᱦᱟᱸ ᱫᱚ ᱯᱮᱥᱤᱵᱷ ᱫᱚ ᱱᱤᱥᱠᱨᱤᱭᱚ ᱵᱷᱟᱵᱽᱛᱮ ᱚᱱᱟᱨᱮ ᱟᱢ ᱡᱚᱯᱲᱟᱣ ᱛᱟᱦᱮᱱ ᱠᱟᱱᱟ, ᱟᱨ ᱮᱠᱴᱤᱵᱷ ᱠᱷᱟᱱ ᱫᱚ ᱥᱚᱠᱨᱤᱭᱚ ᱵᱷᱟᱵᱽᱛᱮ ᱚᱱᱟᱨᱮ ᱡᱚᱯᱲᱟᱣ ᱛᱟᱦᱮᱱ ᱠᱟᱱᱟ, ᱡᱟᱛᱮ ᱚᱞᱚᱜ ᱯᱟᱲᱦᱟᱣ ᱦᱩᱭᱩᱜ ᱥᱮ ᱡᱟᱦᱟᱱᱟᱜ ᱠᱟᱹᱢᱤ ᱪᱮᱫᱚᱜ ᱦᱩᱭᱩᱜ ᱥᱮ ᱡᱟᱦᱟᱱᱟᱜ ᱜᱮ, ᱥᱟᱱᱟᱢ ᱡᱤᱱᱤᱥ ᱠᱷᱮᱛᱨᱮ ᱜᱮ ᱡᱟᱦᱟᱸ ᱫᱚ ᱪᱮᱫᱚᱜ ᱨᱮᱱᱟᱜ ᱡᱟᱦᱟᱸ ᱢᱤᱫᱴᱟᱝ ᱯᱨᱚᱥᱮᱥ ᱢᱮᱱᱟᱜ ᱟᱠᱟᱫᱟ, ᱚᱱᱟᱨᱮ ᱚᱱᱠᱟ ᱵᱷᱟᱵᱽ ᱛᱮᱜᱮ ᱡᱚᱯᱲᱟᱣ ᱛᱟᱦᱮᱸ ᱞᱟᱹᱠᱛᱤ ᱠᱟᱱᱟ, ᱦᱮᱸᱥᱮ? ᱤᱱᱟᱹ ᱯᱚᱨᱮ ᱵᱚᱱ ᱦᱤᱡᱩᱜ ᱠᱟᱱᱟ ᱡᱮ ᱱᱚᱣᱟ ᱞᱟᱨᱱᱤᱝ ᱥᱮ ᱥᱮᱪᱮᱫ ᱪᱮᱫᱚᱜ ᱤᱫᱤ ᱠᱟᱛᱮ ᱚᱱᱠᱟᱱᱟᱜ ᱠᱚᱛᱚᱠ ᱜᱩᱞᱟᱹ ᱧᱩᱛᱩᱢᱟᱱ ᱥᱟᱬᱮᱥᱤᱭᱟᱹ ᱠᱚᱣᱟᱜ ᱢᱮᱱᱮᱫ ᱞᱮᱠᱟᱛᱮ ᱱᱚᱣᱟ ᱨᱮᱱᱟᱜ ᱡᱟᱦᱟᱸ ᱰᱮᱯᱷᱤᱱᱮᱥᱚᱱ ᱠᱚ ᱮᱢᱮᱫ ᱠᱟᱱᱟ, ᱰᱮᱯᱷᱤᱱᱮᱥᱚᱱ ᱵᱟᱭ ᱥᱟᱭᱠᱳᱞᱚᱡᱤᱥᱴ, ᱧᱩᱛᱩᱢᱟᱱ ᱥᱟᱬᱮᱥᱤᱭᱟᱹ, ᱱᱚᱰᱮ ᱠᱟᱹᱴᱤᱡ ᱥᱯᱮᱞᱤᱝ ᱢᱤᱥᱴᱮᱠ ᱠᱟᱱᱟ, ᱛᱚ ᱠᱚᱣᱟᱜ ᱢᱮᱱᱮᱫ ᱞᱮᱠᱟᱛᱮ ᱵᱤᱱᱤᱰ ᱨᱮ ᱟᱭᱢᱟ ᱫᱷᱟᱣ ᱱᱚᱣᱟ ᱠᱚ ᱠᱟᱛᱷᱟ ᱥᱚᱡᱷᱮ ᱠᱚ ᱠᱩᱞᱤᱭᱟ᱾ ᱱᱚᱣᱟ ᱛᱮᱞᱟ ᱞᱮᱠᱟᱛᱮ ᱱᱚᱝᱠᱟᱱᱟᱜ ᱠᱩᱠᱞᱤ ᱠᱚ ᱦᱮᱡ ᱵᱟᱲᱟ ᱟᱠᱟᱱ ᱜᱮᱭᱟ᱾ ᱚᱸᱰᱮ ᱡᱮᱢᱚᱱ ᱡᱟᱦᱟᱸ ᱧᱩᱛᱩᱢᱟᱱ ᱥᱟᱬᱮᱥᱤᱭᱟᱹ ᱢᱤᱫᱴᱟᱝ ᱪᱮᱫ ᱞᱮᱫᱟ, ᱜᱮᱴᱥ ᱪᱮᱫ ᱞᱮᱫᱟᱭ, ᱟᱹᱭᱠᱟᱹᱣ ᱟᱨ ᱥᱮᱪᱮᱫ ᱛᱟᱞᱟᱛᱮ ᱟᱪᱟᱨ ᱵᱮᱵᱷᱟᱨ ᱨᱮ ᱵᱚᱫᱚᱞ ᱟᱹᱜᱩ ᱜᱮ ᱞᱟᱨᱱᱤᱝ ᱠᱚ ᱢᱮᱛᱟᱜ ᱠᱟᱱᱟ, ᱦᱮᱸᱥᱮ? ᱦᱚᱭᱛᱳ ᱱᱚᱣᱟ ᱡᱟᱦᱟᱸ ᱫᱚ ᱱᱚᱣᱟ ᱵᱚᱱ ᱞᱟᱹᱭ ᱠᱮᱫᱟ ᱡᱮ ᱱᱚᱣᱟ ᱠᱟᱛᱷᱟ ᱫᱚ ᱚᱠᱚᱭᱮ ᱢᱮᱱ ᱠᱟᱫᱟ, ᱡᱮ ᱟᱹᱭᱠᱟᱹᱣ ᱟᱨ ᱥᱮᱪᱮᱫ ᱛᱟᱞᱟᱛᱮ ᱟᱪᱟᱨ ᱵᱮᱵᱚᱦᱟᱨ ᱨᱮ ᱵᱚᱫᱚᱞ ᱟᱹᱜᱩ ᱜᱮ ᱞᱟᱨᱱᱤᱝ ᱠᱚ ᱢᱮᱛᱟᱜ ᱠᱟᱱᱟ᱾ ᱟᱫᱚ ᱱᱚᱣᱟ ᱢᱩᱫᱽᱨᱮ ᱡᱩᱫᱤ ᱡᱟᱦᱟᱸ ᱠᱚ ᱠᱩᱠᱞᱤ ᱠᱚ ᱦᱤᱡᱩᱜᱼᱟ, MCQ, ᱛᱟᱦᱚᱞᱮ ᱱᱚᱣᱟ ᱠᱟᱛᱷᱟ ᱫᱚ ᱚᱠᱚᱭᱮ ᱢᱮᱱ ᱟᱠᱟᱫᱟ, ᱦᱮᱸ ᱥᱮ? ᱴᱷᱤᱠ ᱚᱱᱠᱟ ᱜᱮ ᱞᱟᱛᱟᱨ ᱨᱮ ᱟᱨ ᱢᱤᱫ ᱧᱩᱛᱩᱢᱟᱱ ᱥᱟᱬᱮᱥᱤᱭᱟᱹᱣᱟᱜ ᱠᱟᱛᱷᱟ ᱵᱚᱱ ᱧᱮᱞᱮᱫ ᱠᱟᱱᱟ, ᱥᱠᱤᱱᱟᱨ᱾ ᱞᱟᱨᱱᱤᱝ ᱫᱚ ᱱᱩᱭ ᱪᱮᱫ ᱮ ᱞᱟᱹᱭ ᱦᱚᱪᱚᱭᱮᱫᱟ ᱡᱮ ᱟᱪᱟᱨ ᱵᱮᱵᱚᱦᱟᱨ ᱨᱮ ᱞᱟᱦᱟᱱᱛᱤ ᱟᱨ ᱠᱷᱟᱯ ᱡᱚᱢᱟᱣ ᱨᱮᱭᱟᱜ ᱢᱤᱫ ᱠᱟᱹᱢᱤ ᱦᱚᱨᱟ ᱠᱟᱱᱟ, ᱦᱮᱸ ᱥᱮ? ᱥᱠᱤᱱᱟᱨᱟᱜ ᱠᱟᱛᱷᱟ ᱞᱮᱠᱟ ᱫᱚ ᱠᱟᱹᱴᱤᱡ ᱡᱟᱦᱟᱸ ᱟᱞᱟᱜ ᱠᱟᱱᱟ, ᱞᱟᱨᱱᱤᱝ ᱫᱚ ᱟᱪᱟᱨ ᱵᱮᱵᱚᱦᱟᱨ ᱨᱮ ᱞᱟᱦᱟᱱᱛᱤ, ᱢᱮᱱᱫᱚ ᱯᱨᱳᱜᱨᱮᱥᱤᱵᱷ ᱟᱨ ᱠᱷᱟᱯ ᱡᱚᱢᱟᱣ ᱨᱮᱭᱟᱜ ᱢᱤᱫ ᱠᱟᱹᱢᱤ ᱦᱚᱨᱟ ᱜᱮ ᱠᱟᱱᱟ ᱞᱟᱨᱱᱤᱝ ᱫᱚ᱾ ᱤᱱᱟᱹ ᱞᱮᱠᱟ ᱛᱟᱨᱯᱚᱨᱮ ᱟᱨᱚᱭ ᱞᱟᱹᱭᱫᱟ ᱡᱮ ᱠᱨᱳ ᱮᱱᱰ ᱠᱨᱳ, ᱱᱩᱭ ᱢᱤᱫᱴᱟᱝ ᱥᱟᱬᱮᱥᱤᱭᱟᱹ ᱵᱟᱨ ᱦᱚᱲ ᱛᱮᱠᱤᱱ ᱞᱟᱹᱭᱮᱫ ᱠᱟᱱᱟ, ᱟᱹᱨᱤᱪᱟᱹᱞᱤ, ᱜᱮᱭᱟᱱ ᱟᱨ ᱩᱭᱦᱟᱹᱨ ᱟᱨᱡᱟᱣ ᱜᱮ ᱞᱟᱨᱱᱤᱝ ᱠᱟᱱᱟ᱾ ᱱᱚᱰᱮ ᱡᱟᱦᱟᱸ ᱯᱮᱭᱟ ᱥᱟᱬᱮᱥᱤᱭᱟᱹ ᱠᱟᱛᱷᱟ ᱞᱮᱠᱟ ᱛᱮᱵᱚᱱ ᱧᱮᱞ ᱮᱫᱟ, ᱱᱩᱠᱩᱣᱟᱜ ᱱᱚᱣᱟ ᱞᱟᱨᱱᱤᱝ ᱤᱫᱤ ᱠᱟᱛᱮ ᱱᱩᱠᱩᱣᱟᱜ ᱯᱮ ᱞᱮᱠᱟᱱ ᱢᱚᱛ ᱟᱠᱚ ᱠᱚ ᱥᱚᱫᱚᱨ ᱟᱠᱟᱫᱟ᱾ ᱟᱹᱨᱤᱪᱟᱹᱞᱤ ᱵᱟ ᱦᱮᱵᱤᱴᱥ ᱵᱟ ᱚᱵᱵᱷᱟᱥ ᱡᱟᱦᱟᱸ ᱠᱚ ᱞᱟᱹᱭᱮᱫ ᱠᱟᱱᱟ, ᱟᱵᱚᱣᱟᱜ ᱡᱟᱦᱟᱸ ᱟᱹᱨᱤᱪᱟᱹᱞᱤ ᱵᱚᱱ ᱢᱟᱱᱟᱣᱮᱫ ᱠᱟᱱ ᱫᱤᱱᱟᱹᱢ ᱫᱤᱱ, ᱱᱤᱛ ᱥᱮᱫᱟᱭ ᱠᱷᱚᱱᱟᱜ ᱱᱤᱛᱚᱜ ᱚᱠᱛᱚ ᱡᱟᱦᱟᱸ ᱟᱹᱨᱤᱪᱟᱹᱞᱤ ᱠᱚᱵᱚᱱ ᱢᱟᱱᱟᱣᱮᱫ ᱠᱟᱱᱟ ᱵᱟ ᱦᱮᱵᱤᱴᱥ ᱚᱵᱵᱷᱟᱥ ᱡᱟᱦᱟᱸ ᱵᱚᱱ ᱞᱟᱹᱭ ᱮᱫᱟ, ᱚᱱᱟ ᱫᱚ ᱠᱤᱱᱛᱩ ᱟᱵᱚ ᱚᱵᱵᱷᱟᱥ ᱨᱮ ᱯᱚᱨᱤᱱᱚᱛᱚ ᱟᱠᱟᱱᱟ, ᱦᱮᱸ ᱥᱮ? ᱟᱹᱨᱤᱪᱟᱹᱞᱤ, ᱜᱮᱭᱟᱱ ᱥᱮ ᱱᱚᱞᱮᱡᱽ ᱟᱨ ᱩᱭᱦᱟᱹᱨ, ᱮᱴᱤᱴᱤᱭᱩᱰ ᱟᱨᱡᱟᱣ ᱜᱮ ᱞᱟᱨᱱᱤᱝ ᱠᱚ ᱢᱮᱛᱟᱜ ᱠᱟᱱᱟ᱾ ᱛᱚ ᱱᱚᱰᱮ ᱦᱚᱸᱵᱚᱱ ᱧᱮᱞ ᱠᱮᱫᱟ ᱡᱮ ᱱᱚᱣᱟ ᱤᱫᱤ ᱠᱟᱛᱮ ᱧᱩᱛᱩᱢᱟᱱ ᱥᱟᱬᱮᱥᱤᱭᱟᱹ ᱠᱚᱣᱟᱜ ᱡᱟᱦᱟᱸ ᱢᱚᱛ ᱥᱮ ᱚᱱᱟ ᱤᱫᱤ ᱠᱟᱛᱮ ᱚᱠᱚᱭ ᱥᱟᱬᱮᱥᱤᱭᱟᱹ ᱚᱠᱟ ᱞᱮᱠᱟ ᱠᱚ ᱢᱮᱱ ᱟᱠᱟᱫᱟ᱾ ᱛᱚ ᱱᱚᱰᱮ ᱵᱚᱱ ᱧᱮᱞ ᱠᱮᱫᱟ ᱡᱮ ᱞᱟᱨᱱᱤᱝ ᱤᱫᱤ ᱠᱟᱛᱮ, ᱤᱱᱟᱹ ᱛᱟᱭᱚᱢ ᱨᱮᱵᱚᱱ ᱜᱟᱞᱢᱟᱨᱟᱣᱟ ᱡᱟ ᱮᱠᱩᱭᱮᱥᱚᱱ ᱥᱮ ᱡᱟᱦᱟᱸ ᱱᱚᱰᱮ ᱵᱚᱱ ᱧᱮᱞ ᱮᱫᱟ ᱡᱮ ᱮᱠᱩᱭᱮᱥᱚᱱ ᱵᱟ ᱚᱨᱡᱚᱱ, ᱦᱤᱱᱫᱤ ᱛᱮᱠᱚ ᱢᱮᱛᱟᱜ ᱠᱟᱱᱟ, ᱵᱟ ᱥᱟᱱᱛᱟᱲᱤ ᱛᱮ ᱡᱟᱦᱟᱸ ᱫᱚᱠᱚ ᱞᱟᱹᱭᱫᱟ ᱟᱨᱡᱟᱣ᱾ ᱛᱚ ᱢᱟ ᱮᱱᱠᱷᱟᱱ ᱱᱚᱣᱟ ᱫᱚ ᱛᱟᱭᱚᱢ ᱫᱟᱨᱟᱢ ᱨᱮᱵᱚᱱ ᱜᱟᱞᱚᱪᱟ᱾ ᱛᱚ ᱞᱟᱨᱱᱤᱝ ᱯᱨᱚᱥᱮᱥ ᱡᱟᱦᱟᱸ ᱵᱚᱱ ᱧᱮᱞ ᱠᱮᱫᱟ ᱠᱷᱟᱴᱚ ᱢᱟᱪᱷᱟᱛᱮ, ᱛᱚ ᱱᱚᱰᱮ ᱜᱤᱧ ᱢᱩᱪᱟᱹᱫ ᱦᱟᱛᱟᱲ ᱮᱫᱟ᱾